ᱚᱱᱚᱬᱦᱮ ᱟᱡᱚᱫᱤᱭᱟᱹ ᱵᱩᱨᱩ᱾ ᱚᱞ ᱟᱨ ᱟᱲᱟᱝ ᱨᱮ ᱢᱟᱱ ᱟᱫᱤᱛᱭᱚ ᱢᱟᱱᱰᱤ᱾ ᱵᱟᱧᱪᱟᱣᱤᱧ ᱯᱮ, ᱵᱟᱧᱪᱟᱣᱤᱧ ᱯᱮ, ᱫᱟᱞᱟᱞ, ᱢᱚᱦᱟᱡᱚᱱ, ᱱᱮᱛᱟ, ᱢᱚᱱᱛᱨᱤ, ᱵᱮᱯᱟᱨᱤᱭᱟᱹ ᱠᱚ ᱢᱤᱫ ᱠᱟᱛᱮ ᱠᱚ ᱠᱤᱨᱤᱧᱤᱧ ᱞᱟᱹᱜᱤᱫ᱾ ᱤᱧ ᱠᱚ ᱮᱲᱮᱧ ᱞᱟᱹᱜᱤᱫ, ᱯᱚᱥᱲᱟᱧ ᱞᱟᱹᱜᱤᱫ, ᱤᱧ ᱨᱮᱱ ᱮᱨᱟ ᱜᱤᱫᱟᱹᱨ, ᱟᱭᱳ ᱵᱟᱵᱟ, ᱯᱮᱲᱟ ᱯᱟᱹᱦᱲᱟᱹ ᱥᱟᱱᱟᱢ ᱠᱚ ᱱᱤᱯᱩᱡ ᱠᱚ ᱨᱮᱭᱟᱜ ᱠᱚ ᱯᱞᱮᱱ ᱮᱫᱟ᱾ ᱵᱟᱦᱨᱮ ᱫᱤᱥᱚᱢ ᱨᱮᱭᱟᱜ ᱜᱚᱲᱚ ᱠᱚ ᱦᱟᱛᱟᱣ ᱮᱫᱟ᱾ ᱩᱱᱠᱩ ᱫᱚ ᱦᱚᱲ ᱠᱤᱨᱤᱧ ᱦᱚᱲ, ᱦᱚᱲ ᱠᱤᱨᱤᱧ ᱠᱟᱛᱮ ᱠᱚ ᱟᱠᱷᱨᱤᱧ ᱠᱚᱣᱟ᱾ ᱵᱩᱜᱤ ᱦᱚᱲ ᱫᱚ ᱵᱟᱝ ᱠᱟᱱᱟ ᱠᱚ᱾ ᱩᱱᱠᱩ ᱠᱚᱴᱷᱮᱱ ᱠᱷᱚᱱ ᱵᱟᱧᱪᱟᱣᱤᱧ ᱯᱮ, ᱵᱟᱧᱪᱟᱣᱤᱧ ᱯᱮ᱾ ᱦᱮᱸᱫᱮ ᱨᱤᱢᱤᱞ ᱨᱟᱠᱟᱵ ᱟᱠᱟᱱᱟ, ᱦᱚᱭ ᱵᱷᱟᱱᱰᱚ ᱛᱮ ᱤᱧᱟᱹᱜ ᱠᱩᱢᱵᱟᱹ ᱠᱩᱲᱭᱟᱹ ᱟᱞᱚ ᱨᱟᱹᱯᱩᱫᱚᱜ, ᱤᱧᱟᱹᱜ ᱡᱤᱭᱚᱱ ᱟᱞᱚ ᱪᱷᱤᱢ ᱪᱷᱟᱹᱛᱩᱨᱚᱜ᱾ ᱤᱧ ᱦᱚᱧ ᱠᱷᱚᱡᱚᱜ ᱠᱟᱱᱟ ᱢᱟᱹᱱᱢᱤ ᱞᱮᱠᱟ ᱵᱟᱧᱪᱟᱣ᱾ ᱵᱟᱧᱪᱟᱣᱤᱧ ᱯᱮ, ᱵᱟᱧᱪᱟᱣᱤᱧ ᱯᱮ᱾ ᱤᱧ ᱨᱮᱱ ᱵᱚᱭᱦᱟ ᱵᱩᱦᱤᱱ ᱠᱚ ᱠᱤᱨᱤᱧ ᱠᱟᱛᱮ ᱠᱚ ᱴᱩᱣᱟᱹᱨ ᱠᱤᱫᱤᱧᱟ ᱠᱚ᱾ ᱮᱥᱠᱟᱨᱚᱜ ᱠᱟᱹᱱᱟᱹᱧ᱾ ᱫᱟᱭᱟ ᱜᱮ ᱦᱟᱯᱲᱟᱢ ᱠᱚᱣᱟᱜ ᱢᱤᱫ ᱴᱷᱚᱯ ᱢᱟᱭᱟᱢ ᱡᱩᱫᱤ ᱥᱟᱨᱮᱡ ᱢᱮᱱᱟᱜ ᱠᱷᱟᱱ, ᱵᱟᱧᱪᱟᱣᱤᱧ ᱯᱮ, ᱵᱟᱧᱪᱟᱣᱤᱧ ᱯᱮ᱾ ᱫᱤᱠᱩ ᱦᱚᱛᱟᱢ ᱯᱮᱲᱟ, ᱡᱟᱹᱱᱩᱢ ᱦᱚᱛᱟᱢ ᱡᱷᱟᱱᱴᱤ ᱥᱟᱹᱨᱤᱜ ᱠᱟᱱᱟ᱾ ᱫᱤᱠᱩ ᱠᱚ ᱥᱤᱵᱚᱲ ᱥᱤᱵᱚᱲ ᱛᱮᱠᱚ ᱱᱟᱥᱟᱣ ᱠᱤᱫᱤᱧᱟ᱾ ᱱᱤᱛ ᱮᱵᱷᱮᱱᱚᱜ ᱨᱮᱭᱟᱜ, ᱡᱩᱢᱤᱫᱚᱜ ᱨᱮᱭᱟᱜ, ᱵᱟᱧᱪᱟᱣ ᱦᱚᱨᱟ ᱯᱟᱸᱡᱟᱭ ᱨᱮᱭᱟᱜ ᱚᱠᱛᱚ᱾ ᱱᱤᱛᱚᱜ ᱡᱩᱫᱤ ᱵᱟᱝ ᱯᱮ ᱵᱟᱧᱪᱟᱣᱤᱧᱟᱹ, ᱵᱟᱝ ᱛᱟᱦᱮᱱᱟ ᱥᱩᱛᱟᱹᱱ ᱴᱟᱺᱰᱤ, ᱵᱟᱝ ᱛᱟᱦᱮᱱᱟ ᱨᱤᱞᱟᱹᱢᱟᱞᱟ ᱦᱚᱭ ᱦᱤᱸᱥᱤᱫ, ᱵᱟᱝ ᱛᱟᱦᱮᱱᱟ ᱦᱟᱹᱞᱤ ᱦᱟᱹᱲᱭᱟᱹᱨ ᱫᱟᱨᱮ ᱱᱟᱹᱲᱤ, ᱵᱟᱝ ᱠᱚ ᱛᱟᱦᱮᱱᱟ ᱡᱤᱵᱽ ᱡᱤᱭᱟᱹᱞᱤ, ᱵᱟᱝ ᱛᱟᱦᱮᱱᱟ ᱨᱟᱱ ᱢᱩᱨᱜᱟᱹᱱ, ᱵᱟᱝ ᱛᱟᱦᱮᱱᱟ ᱥᱮᱸᱫᱽᱨᱟ ᱠᱟᱨᱠᱟ, ᱵᱟᱝ ᱛᱟᱦᱮᱱᱟ ᱟᱜᱼᱥᱟᱨ ᱠᱟᱹᱯᱤ, ᱠᱷᱮᱸᱪᱟ ᱛᱟᱨᱣᱟᱲᱤ᱾ ᱩᱱ ᱫᱚ ᱦᱟᱭᱪᱚ ᱟᱲᱟᱝ ᱛᱟᱨᱠᱚᱜᱼᱟ, ᱦᱩᱨᱤ ᱵᱤᱠᱚᱞ ᱨᱟᱜ ᱟᱸᱡᱚᱢᱚᱜᱼᱟ᱾ ᱜᱤᱫᱽᱨᱟᱹ ᱠᱚ ᱴᱩᱣᱟᱹᱨᱚᱜᱼᱟ, ᱦᱟᱲᱟᱢ ᱵᱩᱰᱷᱤ ᱠᱚ ᱵᱟᱝ ᱡᱚᱢ ᱠᱟᱛᱮ ᱠᱚ ᱜᱩᱡᱩᱜᱼᱟ, ᱜᱚᱴᱟ ᱯᱟᱠᱟᱲ ᱜᱮ ᱫᱷᱩᱲᱤ ᱚᱴᱟᱝᱚᱜᱼᱟ᱾ ᱤᱧ ᱫᱚ ᱟᱯᱮ ᱨᱮᱱ ᱜᱮ ᱵᱤᱨ, ᱟᱯᱮ ᱨᱮᱱ ᱜᱮ ᱜᱚᱨᱚᱵᱽ ᱟᱡᱚᱫᱤᱭᱟᱹ ᱵᱩᱨᱩ, ᱵᱟᱧᱪᱟᱣᱤᱧ ᱯᱮ, ᱵᱟᱧᱪᱟᱣᱤᱧ ᱯᱮ᱾